ᱩᱱᱠᱩ ᱠᱚ ᱧᱩᱢ ᱵᱟᱲᱟ ᱠᱚᱣᱟ ᱠᱚ, ᱟᱨ ᱫᱤᱠᱩ ᱦᱚᱸᱠᱚ ᱦᱮᱡ ᱵᱟᱲᱟ ᱞᱮᱱᱟ ᱠᱚ ᱥᱮᱸᱫᱽᱨᱟ᱾ ᱟᱪᱪᱷᱟ᱾ ᱵᱟᱨ ᱯᱮ ᱠᱷᱮᱯ᱾ ᱦᱮᱸ᱾ ᱱᱩᱠᱩ ᱢᱟᱠᱚ ᱩᱠᱩ ᱮᱱ, ᱵᱟᱝ ᱫᱚ ᱠᱟᱹᱢᱤ ᱠᱚᱠᱚ ᱮᱢ ᱠᱮᱫ ᱠᱚ, ᱵᱟᱝ ᱫᱚ ᱴᱟᱠᱟ ᱠᱚᱠᱚ ᱧᱟᱢ ᱠᱮᱫ᱾ ᱟᱫᱚ ᱩᱱᱠᱩ ᱠᱚᱣᱟᱜ ᱧᱩᱛᱩᱢ ᱠᱚᱫᱚ ᱪᱮᱫ ᱠᱚ ᱠᱟᱱᱟ? ᱢᱤᱫᱴᱮᱡ ᱫᱚ ᱜᱚᱱᱮᱥ ᱦᱟᱲᱟᱢ, ᱩᱱᱤ ᱫᱚ ᱛᱷᱚᱲᱟ ᱠᱚ ᱱᱚᱰᱮ ᱯᱟᱲᱟᱣ ᱞᱮᱱᱟ᱾ ᱡᱟᱸᱜᱟ ᱨᱮᱠᱚ ᱴᱷᱩ ᱞᱮᱫᱮᱭᱟ᱾ ᱦᱮᱸ, ᱟᱨ ᱱᱩᱭᱴᱟᱜ ᱫᱚ ᱵᱟᱝ, ᱟᱜᱼᱥᱟᱨ ᱱᱤᱭᱟᱹ ᱠᱚ ᱱᱩᱠᱩ ᱦᱚᱸᱠᱚ ᱪᱟᱞᱟᱣ ᱠᱟᱱᱟ᱾ ᱛᱚᱵᱮ ᱨᱮ ᱦᱟᱱᱠᱩ ᱠᱚ ᱯᱟᱹᱪᱷᱞᱟᱹᱭᱮᱱᱟ᱾ ᱟᱜᱼᱥᱟᱨ ᱱᱤᱭᱟᱹ᱾ ᱟᱨ ᱱᱩᱠᱩ ᱡᱚᱢᱤᱫᱟᱨ ᱠᱚ, ᱱᱩᱠᱩ ᱠᱚ, ᱱᱩᱠᱩ ᱥᱮᱫ ᱜᱮ ᱢᱮᱱᱟᱜ ᱠᱚᱣᱟ ᱛᱚ᱾ ᱠᱚᱝᱜᱨᱮᱥ ᱫᱚ ᱱᱩᱠᱩ ᱥᱮᱫ ᱜᱮ ᱢᱮᱱᱟᱜ ᱠᱚᱣᱟ᱾ ᱛᱚᱵᱮ ᱨᱮ ᱠᱚᱫᱚ ᱩᱱᱤ ᱫᱚ ᱛᱟᱲᱟᱣ ᱠᱮᱫᱮᱭᱟ ᱠᱚ᱾ ᱠᱚᱝᱜᱨᱮᱥ ᱱᱩᱠᱩ ᱠᱚ ᱦᱟᱛ ᱠᱟᱫ ᱠᱚᱣᱟ ᱛᱚ᱾